अरे आ जाएंगे थोड़ा देर तक में। हाँ। ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱦᱚᱞᱟᱱᱟᱜ ᱜᱷᱚᱴᱚᱱᱟ ᱠᱟᱱᱟ, ᱦᱮᱸ, ᱦᱚᱞᱟᱱᱟᱜ ᱱᱩᱭ ᱯᱨᱚᱫᱤᱯ ᱵᱚᱭᱦᱟᱣᱟᱜ ᱜᱷᱚᱴᱚᱱᱟ ᱠᱟᱱᱟ᱾ ᱱᱩᱭ ᱩᱯᱚᱨ ᱨᱮ ᱟᱹᱰᱤ ᱰᱮᱧᱡᱟᱨᱟᱥ ᱜᱷᱚᱴᱚᱱᱟ ᱦᱩᱭᱱᱟ᱾ ᱢᱟᱱᱮ ᱫᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱨᱳᱰ ᱯᱮ ᱧᱮᱞ ᱧᱟᱢᱮᱫ, ᱱᱚᱣᱟ ᱫᱚ ᱟᱞᱮ ᱠᱚᱠᱲᱟᱡᱷᱟᱲ ᱨᱮᱭᱟᱜ JD road ᱠᱟᱱᱟ, ᱦᱮᱸ᱾ ᱵᱟᱲᱟᱭ ᱜᱮᱭᱟᱵᱚᱱ JD road ᱫᱚ ᱠᱟᱹᱨᱤᱜᱟᱸᱣ ᱠᱷᱚᱱ ᱠᱚᱠᱲᱟᱡᱷᱟᱲ ᱴᱟᱣᱩᱱ ᱫᱷᱟᱹᱵᱤᱡ ᱢᱮᱱᱟᱜᱼᱟ᱾ ᱟᱫᱚ ᱱᱚᱣᱟ ᱨᱳᱰ ᱟᱲᱮ ᱟᱲᱮ ᱛᱮ ᱱᱩᱭ ᱯᱨᱚᱫᱤᱯ ᱵᱚᱭᱦᱟ ᱫᱚ ᱜᱟᱰᱟ ᱥᱮᱫ ᱪᱟᱞᱟᱜ ᱠᱟᱱ ᱛᱟᱦᱮᱱᱟ᱾ ᱟᱞᱮᱭᱟᱜ ᱜᱮ ᱜᱟᱰᱟ ᱠᱟᱱᱟ, ᱚᱱᱛᱮ ᱪᱟᱞᱟᱜ ᱠᱟᱱ ᱛᱟᱦᱮᱱᱟ ᱜᱟᱰᱟ ᱥᱮᱫ᱾ ᱟᱫᱚ ᱚᱱᱛᱮ ᱜᱟᱰᱟ ᱥᱮᱫ ᱪᱟᱞᱟᱜ ᱚᱠᱛᱮ ᱨᱮ ᱯᱨᱚᱫᱤᱯ ᱫᱚ ᱢᱳᱵᱟᱭᱤᱞ ᱮ ᱚᱛᱟ ᱤᱫᱤᱭᱮᱫ ᱠᱟᱱ ᱛᱟᱦᱮᱱᱟ᱾ ᱢᱟᱥᱮ ᱟᱡ ᱜᱮ ᱞᱟᱹᱭ ᱵᱚᱱᱟ, ᱟᱡ ᱜᱮ ᱟᱭᱟᱜ ᱢᱚᱪᱟ ᱠᱷᱚᱡ ᱜᱮᱵᱚᱱ ᱟᱸᱡᱚᱢ, ᱪᱮᱫᱟᱜ ᱥᱮ ᱟᱡ ᱪᱮᱛᱟᱱ ᱨᱮᱜᱮ ᱱᱚᱣᱟ ᱜᱷᱚᱴᱚᱱᱟ ᱜᱷᱚᱴᱟᱣ ᱠᱟᱱᱟ᱾ ᱛᱚ ᱡᱚᱛᱚ ᱠᱚ ᱡᱚᱦᱟᱨ᱾ ᱛᱚ ᱤᱧ ᱜᱮ ᱯᱨᱚᱫᱤᱯ ᱦᱮᱢᱵᱨᱚᱢ᱾ ᱛᱚ ᱦᱚᱞᱟᱱᱟᱜ ᱜᱷᱚᱴᱚᱱᱟ ᱫᱚ ᱱᱚᱝᱠᱟ ᱛᱟᱦᱮᱸ ᱠᱟᱱᱟ, ᱤᱧ ᱱᱚᱰᱮ ᱠᱷᱚᱱᱤᱧ ᱪᱟᱞᱟᱜ ᱠᱟᱱ ᱛᱟᱦᱮᱱᱟ ᱢᱤᱫᱴᱟᱝ ᱡᱤᱞᱤᱧ ᱨᱮ, ᱵᱟᱨ ᱦᱚᱲ ᱠᱤᱱ ᱦᱮᱡ ᱮᱱᱟ ᱵᱟᱭᱤᱠ ᱛᱮ᱾ ᱛᱚ ᱤᱧ ᱫᱚ ᱯᱷᱳᱱᱤᱧ ᱚᱛᱟ ᱤᱫᱤᱭᱮᱫ ᱠᱟᱱ ᱛᱟᱦᱮᱱᱟ᱾ ᱯᱷᱳᱱ ᱚᱛᱟ ᱤᱫᱤ ᱥᱚᱢᱚᱭ ᱛᱟᱭᱚᱢ ᱥᱮᱫ ᱠᱷᱚᱱ ᱠᱤᱱ ᱦᱮᱡ ᱮᱱᱟ ᱵᱟᱨ ᱦᱚᱲ, ᱤᱧᱟᱹᱜ ᱯᱷᱳᱱ ᱫᱚᱠᱤᱱ ᱟᱹᱛᱠᱤᱨ ᱠᱮᱫᱟ᱾ ᱟᱹᱛᱠᱤᱨ ᱠᱟᱛᱮ ᱤᱧ ᱞᱟᱜᱟ ᱧᱚᱜ ᱞᱮᱫ ᱠᱤᱱᱟ, ᱱᱟᱥᱮᱧ ᱥᱟᱵ ᱛᱤᱭᱳᱜ ᱧᱚᱜ ᱞᱮᱫ ᱠᱤᱱᱟ, ᱟᱫᱚ ᱵᱟᱹᱧ ᱫᱟᱲᱮᱭᱟᱜ ᱠᱤᱱᱟ᱾ ᱟᱫᱚ ᱱᱚᱣᱟ ᱜᱮ ᱢᱟᱱᱮ ᱟᱯᱮ ᱠᱚᱴᱷᱮᱱ ᱞᱟᱹᱭ ᱨᱮᱱᱟᱜ ᱫᱚ, ᱡᱟᱛᱮ ᱟᱯᱮ ᱦᱚᱸ ᱠᱮᱭᱟᱨᱯᱷᱩᱞᱤ ᱯᱮ ᱛᱟᱦᱮᱱ᱾ ᱱᱚᱣᱟ ᱠᱚ ᱠᱷᱚᱡ ᱥᱚᱱᱛᱚᱨ ᱜᱮ ᱛᱟᱦᱮᱱ ᱛᱟᱵᱚᱱ ᱯᱮ᱾ ᱟᱵᱚ ᱠᱚᱫᱚ ᱠᱷᱟᱹᱞᱤ ᱯᱷᱤᱞᱢ ᱠᱚᱨᱮ, ᱥᱤᱨᱤᱭᱟᱞ ᱠᱚᱨᱮ ᱵᱚᱱ ᱧᱮᱞ ᱵᱟᱲᱟᱭᱮᱫ ᱠᱟᱱ ᱛᱟᱦᱮᱱᱟ, ᱢᱮᱱᱠᱷᱟᱱ ᱱᱤᱛᱚᱜ ᱨᱤᱭᱮᱞ ᱨᱮ, ᱦᱟᱹᱠᱤᱠᱟᱛ ᱨᱮ ᱟᱵᱚ ᱵᱚᱱ ᱧᱮᱞ ᱫᱟᱲᱮᱭᱟᱜ ᱠᱟᱱᱟ ᱱᱩᱭ ᱩᱯᱚᱨ ᱨᱮ ᱚᱱᱠᱟᱱᱟᱜ ᱜᱷᱚᱴᱚᱱᱟ ᱜᱷᱚᱴᱟᱣ ᱮᱱᱟ᱾ ᱟᱫᱚ ᱢᱤᱫᱴᱮᱡ ᱠᱟᱛᱷᱟ ᱫᱚ ᱱᱚᱣᱟ ᱠᱟᱱᱟ ᱡᱮ ᱤᱧᱟᱹᱜ ᱮᱨᱤᱭᱟ ᱠᱷᱚᱡ, ᱤᱧᱟᱹᱜ ᱢᱳᱵᱟᱭᱤᱞ ᱟᱨ ᱤᱧᱟᱹᱜ ᱛᱤ ᱠᱷᱚᱡ ᱡᱩᱫᱤ ᱡᱟᱦᱟᱸᱭ ᱚᱱᱠᱟᱭ ᱨᱮᱡ ᱤᱫᱤ ᱢᱮᱭᱟ, ᱤᱧ ᱫᱟᱲᱮᱭᱟᱜ ᱠᱷᱟᱡ ᱡᱩᱫᱤ ᱱᱤᱛᱚᱜ ᱩᱱᱤ ᱥᱤᱫᱷᱟᱹᱧ ᱧᱮᱞ ᱧᱟᱢ ᱞᱮᱠᱷᱟᱡ ᱵᱟᱝ, ᱥᱤᱫᱷᱟᱹᱧ ᱫᱚᱱ ᱛᱮᱭᱟ᱾ ᱪᱮᱫ ᱟᱢ ᱵᱟᱢ ᱨᱟᱸᱜᱟᱜ ᱠᱟᱱᱟ ᱭᱟ? ᱨᱟᱸᱜᱟᱣ ᱠᱟᱹᱱᱟᱹᱧ, ᱪᱮᱫᱟᱜ ᱥᱮ ᱦᱚᱞᱟ ᱵᱟᱹᱧ ᱧᱟᱢ ᱞᱮᱫ ᱠᱤᱱᱟ, ᱧᱟᱢ ᱠᱤᱱ ᱠᱷᱟᱡ ᱫᱚ ᱠᱟᱛᱷᱟ ᱵᱟᱹᱲᱤᱡ ᱜᱮ ᱛᱟᱦᱮᱸ ᱠᱟᱱᱟ᱾ ᱪᱮᱫ ᱪᱚᱧ ᱪᱮᱠᱟ ᱠᱮ, ᱨᱟᱸᱜᱟᱣ ᱥᱤᱫ ᱛᱮ ᱤᱧ ᱦᱚᱸ ᱵᱟᱹᱧ ᱵᱟᱲᱟᱭᱟ᱾ ᱟᱫᱚ ᱥᱟᱹᱨᱤ ᱜᱮ ᱚᱠᱟᱧ ᱢᱮᱱ ᱠᱮᱫ ᱞᱮᱠᱟ, ᱡᱟᱥᱴ ᱤᱧ ᱫᱚ, ᱦᱮᱸ, ᱮᱴᱟᱜ ᱦᱚᱲᱟᱜ ᱫᱚ ᱵᱟᱹᱧ ᱞᱟᱹᱭ ᱫᱟᱲᱮᱭᱟᱜᱼᱟ, ᱱᱩᱠᱩ ᱠᱚᱫᱚ ᱠᱚ ᱧᱮᱞ ᱵᱟᱲᱟ ᱟᱠᱟᱫ ᱨᱮᱦᱚᱸ ᱨᱤᱭᱮᱞ ᱨᱮ, ᱢᱮᱱᱠᱷᱟᱱ ᱤᱧ ᱫᱚ ᱠᱷᱟᱹᱞᱤ ᱯᱷᱤᱞᱢ ᱥᱤᱨᱤᱭᱟᱞ ᱚᱱᱟ ᱠᱚᱨᱮᱧ ᱧᱮᱞ ᱵᱟᱲᱟᱭᱮᱫ ᱠᱟᱱ ᱛᱟᱦᱮᱱᱟ, ᱥᱮ ᱯᱷᱮᱥᱵᱩᱠ ᱨᱮ ᱚᱠᱟ ᱫᱚ ᱵᱷᱤᱰᱤᱭᱳ ᱠᱚᱠᱚ ᱮᱢ ᱵᱟᱲᱟᱭ, ᱚᱱᱟ ᱠᱚᱨᱮᱧ ᱧᱮᱞ ᱵᱟᱲᱟᱭᱮᱫ ᱠᱟᱱ ᱛᱟᱦᱮᱱᱟ᱾ ᱢᱮᱱᱠᱷᱟᱱ ᱦᱚᱞᱟ ᱱᱩᱭ ᱚᱱᱟ ᱠᱟᱛᱷᱟᱭ ᱞᱟᱹᱭ ᱟᱹᱫᱤᱧᱟ, ᱫᱩᱠ ᱤᱧ ᱵᱩᱡᱷᱟᱹᱣ ᱠᱮᱫᱟ, ᱪᱮᱫᱟᱜ ᱥᱮ ᱢᱳᱵᱟᱭᱤᱞ ᱦᱚᱸ 18,000 ᱨᱮᱱᱟᱜ ᱛᱟᱦᱮᱸ ᱠᱟᱱᱟ, ᱩᱱᱟᱹᱜ ᱵᱟᱝ ᱫᱟᱢ ᱨᱮᱦᱚᱸ ᱮᱱ ᱨᱮᱦᱚᱸ ᱢᱳᱵᱟᱭᱤᱞ ᱠᱟᱱᱟ ᱵᱟᱝ, ᱟᱨ ᱩᱱᱟᱹᱜ ᱦᱚᱸ ᱵᱟᱝ ᱠᱚᱢ ᱫᱟᱢᱟ, ᱠᱷᱩᱵ ᱚᱱᱟ ᱢᱤᱰ ᱨᱮᱧᱡᱽ ᱨᱮᱱᱟᱜ ᱯᱷᱳᱱ ᱛᱟᱦᱮᱸ ᱠᱟᱱᱟ᱾ ᱟᱫᱚ ᱚᱱᱟ ᱡᱮ ᱟᱭᱟᱜ ᱦᱟᱛ ᱠᱷᱚᱡ ᱟᱫᱚᱜ, ᱱᱚᱣᱟ ᱫᱚ ᱛᱚ ᱢᱟᱱᱮ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱛᱚ ᱱᱚᱣᱟ ᱠᱷᱟᱹᱛᱤᱨ ᱟᱵᱚᱨᱮᱱ ᱵᱤᱥᱩ ᱵᱚᱭᱦᱟ ᱯᱟᱵᱽᱞᱤᱠ ᱠᱚ ᱛᱷᱚᱲᱟ ᱞᱟᱹᱭ ᱠᱚ ᱛᱟᱵᱚᱱ ᱢᱮ᱾ ᱡᱚᱛᱚ ᱠᱚ ᱡᱚᱦᱟᱨ᱾ ᱛᱚᱵᱮ ᱱᱚᱣᱟ ᱫᱚ ᱫᱩᱠ ᱨᱮᱭᱟᱜ ᱜᱷᱚᱴᱚᱱᱟ ᱠᱟᱱ ᱜᱮᱭᱟ, ᱡᱮᱦᱮᱛᱩ ᱚᱠᱟᱴᱟᱜ ᱱᱚᱣᱟ ᱮᱨᱤᱭᱟ ᱫᱚ ᱟᱢᱜᱩᱲᱤ ᱮᱨᱤᱭᱟ ᱠᱟᱱᱟ, ᱠᱚᱠᱲᱟᱡᱷᱟᱲ ᱴᱩ ᱠᱟᱹᱨᱤᱜᱟᱸᱣ ᱮᱨᱤᱭᱟ ᱫᱚ ᱟᱹᱰᱤ, ᱱᱚᱰᱮ ᱫᱚ ᱢᱮᱱ ᱞᱮᱠᱷᱟᱡ ᱛᱷᱚᱲᱟ ᱜᱮᱯ ᱜᱮᱭᱟ, ᱢᱟᱱᱮ ᱛᱷᱚᱲᱟ ᱜᱟᱱ ᱚᱲᱟᱜ ᱠᱚᱦᱚᱸ ᱵᱟᱹᱱᱩᱜᱼᱟ᱾ ᱚᱱᱟᱛᱮ ᱤᱧ ᱫᱚ ᱱᱮᱦᱚᱨᱤᱧ ᱫᱚᱦᱚᱭᱮᱫᱟ, ᱱᱚᱰᱮ ᱟᱭᱢᱟ ᱜᱷᱚᱴᱚᱱᱟ ᱦᱩᱭ ᱵᱟᱲᱟᱣ ᱠᱟᱱᱟ ᱟᱨ ᱱᱚᱣᱟ ᱟᱞᱮᱭᱟᱜ ᱞᱳᱠᱟᱞ ᱮᱨᱤᱭᱟ ᱠᱟᱱᱟ, ᱡᱟᱛᱮ ᱡᱟᱦᱟᱸᱭ ᱠᱚ ᱱᱚᱣᱟ ᱮᱨᱤᱭᱟ ᱯᱮ ᱛᱤᱭᱳᱜ ᱞᱮᱠᱷᱟᱡ ᱛᱷᱚᱲᱟ ᱥᱚᱱᱛᱚᱨ ᱧᱚᱜ ᱯᱮ ᱛᱟᱦᱮᱱ, ᱡᱟᱛᱮ ᱱᱚᱝᱠᱟ ᱯᱨᱚᱵᱞᱮᱢ ᱥᱮ ᱱᱚᱝᱠᱟᱱᱟᱜ ᱜᱷᱚᱴᱚᱱᱟ ᱟᱯᱮ ᱠᱚ ᱛᱟᱞᱟᱨᱮ ᱵᱟᱝ ᱦᱩᱭᱩᱜ, ᱚᱱᱟᱜᱮ ᱤᱧ ᱥᱮᱫ ᱠᱷᱚᱡ ᱤᱧ ᱨᱚᱲ ᱥᱟᱰᱮᱭᱮᱫᱟ᱾ ᱟᱫᱚ ᱦᱚᱞᱟᱱᱚᱜ ᱡᱟ ᱜᱷᱚᱴᱚᱱᱟ ᱦᱩᱭᱱᱟ, ᱦᱩᱭ ᱪᱟᱞᱟᱣᱱᱟ, ᱢᱮᱱᱠᱷᱟᱱ ᱯᱨᱚᱫᱤᱯ ᱵᱚᱭᱦᱟ ᱫᱚ ᱥᱮ ᱤᱧ ᱦᱚᱸ ᱟᱹᱰᱤ ᱫᱩᱠ ᱤᱧ ᱵᱩᱡᱷᱟᱹᱣ ᱮᱫᱟ, ᱱᱚᱝᱠᱟ ᱠᱩᱢᱵᱽᱲᱩ ᱠᱚ ᱟᱹᱰᱤ ᱠᱚ ᱵᱟᱦᱟᱞᱚᱜ ᱠᱟᱱᱟ ᱱᱤᱭᱟᱹ ᱠᱚ ᱡᱩᱜᱽ ᱨᱮ᱾ ᱟᱫᱚ ᱱᱚᱣᱟ ᱠᱷᱟᱹᱛᱤᱨ ᱟᱹᱞᱤᱧ ᱫᱚ ᱯᱨᱚᱫᱤᱯ ᱛᱟᱹᱞᱤᱧ ᱜᱮ, ᱟᱫᱚ ᱯᱨᱚᱫᱤᱯ ᱛᱟᱹᱞᱤᱧ ᱜᱮ ᱦᱚᱞᱟᱱᱚᱜ ᱱᱚᱰᱮᱱᱟᱜ ᱱᱤᱭᱟᱨᱮᱥᱴ ᱟᱣᱩᱴᱯᱳᱥᱴ ᱠᱚᱨᱮ, ᱛᱷᱟᱱᱟ ᱠᱚᱨᱮ ᱮᱯᱞᱤᱠᱮᱥᱚᱱ ᱞᱤᱧ ᱮᱢ ᱵᱟᱲᱟ ᱠᱮᱫᱟ᱾ ᱟᱫᱚ ᱩᱱᱟᱹᱜ ᱢᱚᱡᱽ ᱛᱮ ᱨᱮᱥᱯᱚᱱᱥ ᱵᱟᱠᱚ ᱮᱢ ᱠᱟᱱᱟ᱾ ᱚᱸᱰᱮ ᱛᱷᱟᱱᱟ ᱨᱮᱱ ᱚᱯᱷᱤᱥᱟᱨ ᱵᱟᱭ ᱛᱟᱦᱮᱸ ᱠᱟᱱ ᱤᱭᱟᱹᱛᱮ, ᱳᱥᱤ ᱵᱟᱭ ᱛᱟᱦᱮᱸ ᱠᱟᱱ ᱤᱭᱟᱹᱛᱮ, ᱟᱫᱚ ᱠᱚ ᱞᱟᱹᱭ ᱟᱫ ᱞᱤᱧᱟ ᱛᱤᱦᱤᱧ ᱵᱚᱞᱮ ᱠᱚ ᱯᱷᱳᱱ ᱨᱩᱣᱟᱹᱲᱟ ᱦᱟᱸᱜ, ᱚᱱᱟ ᱠᱷᱟᱹᱛᱤᱨ ᱟᱫᱚ ᱪᱮᱫ ᱠᱚ ᱵᱮᱵᱚᱥᱛᱷᱟᱭᱮᱫᱟ ᱩᱱᱠᱩ ᱠᱚ ᱵᱮᱵᱚᱥᱛᱷᱟ ᱦᱚᱪᱚᱣᱟᱱ᱾ ᱛᱚᱵᱮ ᱟᱞᱮ ᱯᱟᱦᱴᱟ ᱥᱮᱫ ᱠᱷᱚᱱ ᱫᱩᱵᱟᱨᱟ ᱟᱨᱦᱚᱸ ᱞᱮ ᱨᱚᱲ ᱫᱚᱦᱲᱟᱭᱮᱫᱟ ᱡᱮ ᱱᱚᱣᱟ ᱠᱚ ᱠᱷᱚᱱ ᱫᱚ ᱥᱚᱱᱛᱚᱨ ᱜᱮᱵᱚᱱ ᱛᱟᱦᱮᱱ᱾ ᱰᱟᱦᱟᱨ ᱟᱲᱮ ᱟᱲᱮ ᱛᱮ ᱱᱚᱝᱠᱟ ᱢᱳᱵᱟᱭᱤᱞ ᱵᱟᱵᱚᱱ ᱚᱛᱟ ᱤᱫᱤᱭ ᱢᱟ, ᱥᱮ ᱱᱚᱝᱠᱟ ᱯᱟᱵᱽᱞᱤᱠ ᱯᱞᱮᱥ ᱨᱮᱦᱚᱸ ᱟᱹᱰᱤ ᱳᱯᱮᱱ ᱛᱮ ᱢᱳᱵᱟᱭᱤᱞ ᱵᱟᱵᱚᱱ ᱚᱛᱟ ᱵᱟᱲᱟᱭ ᱢᱟ, ᱪᱮᱫᱟᱜ ᱥᱮ ᱚᱱᱠᱟ ᱜᱮ ᱠᱩᱢᱵᱽᱲᱩ ᱟᱹᱰᱤ ᱞᱮᱠᱟ ᱠᱚ ᱛᱮᱭᱟᱨ ᱮᱱᱟ ᱱᱚᱣᱟ ᱟᱵᱚ ᱵᱷᱟᱨᱚᱛ ᱫᱤᱥᱚᱢ ᱨᱮ, ᱢᱮᱱᱞᱤ ᱟᱵᱚ ᱵᱷᱟᱨᱚᱛ ᱫᱤᱥᱚᱢ ᱨᱮ ᱟᱹᱰᱤ ᱵᱟᱹᱲᱤᱡ ᱪᱟᱞᱟᱜ ᱠᱟᱱᱟ᱾ ᱡᱚᱛᱚ ᱠᱚ ᱡᱚᱦᱟᱨ᱾